ᱡᱩᱫᱤ ᱱᱟᱦᱟᱜ ᱜᱟᱯᱟ ᱟᱹᱵᱤᱱ ᱨᱚᱯᱚᱲ ᱠᱟᱱᱟ, ᱪᱤᱴᱷᱤ ᱟᱠᱟᱫ ᱵᱤᱱᱟ ᱜᱟᱯᱟ᱾ ᱱᱤᱛᱚᱜ ᱜᱮ᱾ ᱥᱮᱱᱚᱜ ᱠᱟᱱᱟ ᱞᱤᱧ ᱱᱤᱛᱚᱜ, ᱱᱤᱛᱚᱜ᱾ ᱮ ᱰᱷᱚᱲᱮᱭᱟ, ᱟᱞᱚᱢ ᱡᱟᱹᱯᱤᱫᱟ, ᱵᱩᱡᱷᱟᱹᱣ ᱛᱚ, ᱢᱟᱫᱟᱨᱪᱳᱫ᱾ ᱟᱰᱚ ᱦᱚᱪᱚᱭ ᱢᱮ᱾ ᱟᱢ ᱟᱰᱚ ᱦᱚᱪᱚᱭ ᱢᱮ, ᱟᱞᱚ ᱰᱷᱚᱲᱮᱭᱟ᱾ ᱚᱠᱚᱭ ᱚᱲᱟᱜ ᱨᱮ ᱢᱮᱱᱟᱢᱟ ᱞᱟᱹᱭ ᱢᱮ, ᱟᱨ ᱵᱟᱢ ᱡᱩᱫᱤ ᱵᱮᱥ ᱛᱮ ᱵᱟᱢ ᱞᱟᱹᱭᱮᱜᱼᱟ, ᱮᱱᱠᱷᱟᱱ ᱫᱚ ᱟᱢᱟᱜ ᱱᱚᱰᱮ ᱚᱲᱟᱜ ᱨᱮ ᱡᱟᱦᱟᱸ ᱩᱱᱠᱩ ᱦᱟᱸᱜ ᱢᱮᱱᱟᱜ ᱠᱚᱣᱟ, ᱦᱟᱸᱰᱮ ᱠᱚ ᱪᱟᱞᱟᱜ ᱠᱟᱱᱟ ᱠᱚ ᱚᱲᱟᱜ ᱨᱮᱦᱚᱸ᱾ ᱟᱯᱮ ᱚᱠᱟ ᱨᱮᱦᱚᱸ ᱵᱟᱞᱮ ᱡᱟᱹᱯᱤᱫ ᱦᱚᱪᱚ ᱟᱯᱮᱭᱟ᱾ ᱟᱯᱮ ᱟᱞᱮ ᱞᱟᱹᱜᱤᱫ ᱫᱤᱱ ᱧᱤᱫᱟᱹ ᱯᱮ ᱥᱚᱢᱟᱱ ᱟᱠᱟᱫᱼᱟ ᱪᱮ? ᱥᱮᱱᱚᱜ ᱠᱟᱱᱟᱞᱮ, ᱥᱮᱱᱚᱜ ᱠᱟᱱᱟᱞᱮ, ᱟᱢ ᱛᱟᱦᱮᱱ ᱢᱮ ᱱᱟᱦᱟᱜ, ᱯᱷᱳᱱ ᱨᱤᱥᱤᱵᱷ ᱢᱮ, ᱡᱩᱫᱤ ᱵᱟᱢ ᱨᱤᱥᱤᱵᱷ ᱟᱠᱟᱫ, ᱚᱪᱚᱜ ᱢᱮ ᱱᱟᱦᱟᱜ ᱟᱢ᱾ ᱱᱚᱰᱮᱭᱟ, ᱨᱤᱯᱳᱨᱴᱟᱨᱚᱜ ᱠᱟᱱᱟᱢ ᱰᱷᱚᱰᱨᱚ᱾ ᱦᱮᱞᱳ᱾ ᱦᱚᱸ, ᱦᱮᱞᱳ᱾ ᱦᱚᱸ, ᱢᱟᱥᱮ ᱚᱠᱟᱨᱮ ᱢᱮᱱᱟᱜ ᱵᱮᱱᱟ, ᱞᱟᱹᱭ ᱵᱤᱱ ᱥᱮ ᱛᱟᱵᱚᱱ᱾ ᱟᱪᱪᱷᱟ, ᱟᱪᱪᱷᱟ, ᱪᱮᱫ ᱯᱮ ᱪᱟᱦᱟᱣᱮᱫᱼᱟ ᱢᱟᱥᱮ ᱟᱯᱮ? ᱟᱨᱮ, ᱧᱟᱯᱟᱢ ᱞᱮ ᱪᱟᱦᱟᱣᱮᱫᱼᱟ, ᱟᱞᱮ ᱫᱚ ᱪᱮᱫ ᱞᱮ ᱪᱟᱦᱟᱣᱮᱫᱼᱟ ᱟᱫᱚ? ᱧᱟᱯᱟᱢ ᱠᱟᱛᱮ ᱫᱚ ᱱᱟᱦᱟᱜ ᱪᱮᱫ ᱯᱮ ᱜᱟᱯᱟᱞᱢᱟᱨᱟᱣ? ᱜᱟᱯᱟᱞᱢᱟᱨᱟᱣ ᱟᱵᱚᱱ ᱛᱚ᱾ ᱟᱹᱵᱤᱱ ᱢᱟ ᱚᱱᱮ ᱚᱱᱠᱟ ᱵᱤᱱ ᱤᱭᱟᱹ, ᱱᱤᱭᱩᱡᱽ ᱠᱚᱵᱤᱱ ᱤᱭᱟᱹᱭᱮᱫᱼᱟ, ᱠᱚᱵᱷᱚᱨᱮᱫᱼᱟ ᱵᱤᱱ᱾ ᱟᱹᱵᱤᱱᱟᱜ ᱪᱮᱫ ᱠᱚ ᱢᱮᱱᱟᱜᱼᱟ, ᱪᱮᱫ ᱠᱚ ᱵᱟᱹᱱᱩᱜ, ᱩᱱᱤ ᱥᱮ ᱦᱤᱥᱟᱹᱵ ᱟᱞᱮ ᱢᱟ ᱤᱱᱟᱹ ᱧᱮᱞ ᱫᱚᱨᱠᱟᱨ ᱪᱮ᱾ ᱪᱮᱠᱟᱛᱮ ᱟᱹᱵᱤᱱ ᱯᱟᱨᱥᱚᱱᱟᱞ, ᱢᱤᱫ ᱦᱚᱲ ᱯᱟᱨᱥᱚᱱᱟᱞ ᱚᱱᱠᱟ ᱵᱤᱱ ᱤᱭᱟᱹᱭᱮᱫ ᱠᱚᱣᱟ, ᱤᱱᱟᱹ ᱵᱟᱲᱟᱭ ᱫᱚᱨᱠᱟᱨ᱾ ᱵᱟᱝ, ᱚᱱᱟ ᱫᱚ ᱧᱮᱞ ᱠᱟᱛᱮ ᱫᱚ ᱱᱟᱦᱟᱜ ᱟᱯᱮ ᱫᱚ ᱟᱨ ᱪᱮᱫ ᱱᱟᱦᱟᱜ ᱯᱮ ᱪᱤᱠᱟᱹᱭᱟ? ᱪᱮᱠᱟ ᱫᱚ ᱱᱟᱦᱟᱜ ᱟᱹᱰᱤ ᱜᱟᱱ ᱞᱮ ᱪᱮᱠᱟ ᱫᱟᱲᱮᱭᱟᱜᱼᱟ ᱟᱞᱮ ᱫᱚ᱾ ᱟᱹᱵᱤᱱ ᱵᱷᱟᱹᱵᱤ ᱵᱟᱞᱮ ᱪᱮᱠᱟ ᱫᱟᱲᱮᱭᱟᱜᱼᱟ ᱢᱮᱱᱛᱮ ᱫᱚ᱾ ᱦᱳᱭᱛᱳ, ᱮᱱ ᱨᱮᱦᱚᱸ ᱢᱟᱥᱮ᱾ ᱟᱹᱵᱤᱱ ᱧᱟᱯᱟᱢ ᱵᱤᱱ ᱥᱮ, ᱚᱠᱟᱨᱮ ᱢᱮᱱᱟᱜ ᱵᱤᱱᱟ? ᱪᱮᱫᱟᱜ ᱵᱤᱱ ᱩᱠᱩᱱ ᱠᱟᱱᱟ? ᱟᱹᱵᱤᱱ ᱡᱩᱫᱤ ᱡᱮᱱᱩᱭᱤᱱ ᱦᱚᱲ ᱠᱟᱱᱟ ᱵᱤᱱ, ᱥᱟᱹᱦᱤ ᱦᱚᱲ ᱠᱟᱱᱟ ᱵᱤᱱ, ᱪᱮᱫᱟᱜ ᱵᱤᱱ ᱩᱠᱩᱱ ᱠᱟᱱᱟ ᱵᱤᱱ ᱩᱠᱩ? ᱢᱟᱱᱮ, ᱢᱮᱱᱠᱷᱟᱱ ᱱᱚᱣᱟ ᱫᱚ ᱜᱩᱱᱰᱟ ᱜᱟᱨᱫᱤ ᱠᱟᱱᱟ ᱥᱤᱫᱷᱟᱹ ᱥᱤᱫᱷᱟᱹ᱾ ᱜᱩᱱᱰᱟ ᱜᱟᱨᱫᱤ ᱫᱚ ᱵᱟᱝ, ᱜᱩᱱᱰᱟ ᱜᱟᱨᱫᱤ ᱫᱚ ᱵᱟᱝ ᱜᱮ᱾ ᱟᱹᱵᱤᱱ ᱫᱚ ᱧᱟᱯᱟᱢ ᱵᱤᱱ ᱞᱮ ᱢᱮᱱᱮᱫ ᱯᱨᱟ᱾ ᱟᱞᱮ ᱡᱩᱫᱤ ᱚᱲᱟᱜ, ᱟᱹᱵᱤᱱ ᱤᱱᱟᱹᱜ ᱪᱤᱱᱛᱟᱹ ᱠᱟᱜ ᱵᱤᱱ, ᱟᱞᱮ ᱡᱩᱫᱤ ᱚᱲᱟᱜ ᱞᱮ ᱥᱮᱴᱮᱨ ᱫᱟᱲᱮᱭᱟᱜ ᱠᱟᱱᱟ, ᱮᱱᱠᱷᱟᱱ ᱚᱠᱟ ᱨᱮ ᱱᱟᱦᱟᱜ ᱵᱟᱞᱮ ᱥᱮᱴᱮᱨ ᱫᱟᱲᱮᱭᱟᱜᱼᱟ, ᱪᱤᱱᱛᱟᱹᱭ ᱵᱤᱱ᱾ ᱵᱩᱡᱷᱟᱹᱣ ᱵᱤᱱ? ᱦᱚᱸ, ᱵᱟᱝ ᱜᱮ᱾ ᱵᱟᱝ, ᱟᱯᱮ ᱚᱲᱟᱜ ᱯᱮ ᱥᱮᱴᱮᱨ ᱫᱟᱲᱮᱭᱟᱜ ᱠᱟᱱᱟ, ᱤᱧ ᱦᱚᱸ ᱚᱱᱠᱟ ᱢᱟ ᱚᱲᱟᱜ ᱢᱟᱧ ᱥᱮᱴᱮᱨ ᱫᱟᱲᱮᱭᱟᱜ ᱜᱮᱭᱟ᱾ ᱢᱟ, ᱟᱹᱵᱤᱱᱟᱜ ᱡᱩᱫᱤ ᱤᱱᱟᱹᱜ ᱫᱚᱵᱤᱱ ᱫᱚᱢ ᱢᱮᱱᱟᱜᱼᱟ, ᱨᱟᱭᱨᱚᱝᱯᱩᱨ ᱦᱤᱡᱩᱜ ᱵᱤᱱ ᱥᱮ, ᱨᱟᱭᱨᱚᱝᱯᱩᱨ ᱨᱮ ᱢᱮᱱᱟᱜ ᱞᱮᱭᱟ᱾ ᱫᱮᱞᱟ, ᱟᱞᱮ ᱫᱚ ᱟᱯᱮ ᱚᱲᱟᱜ ᱥᱮᱱ ᱠᱟᱛᱮ ᱞᱮ ᱦᱮᱡ ᱟᱠᱟᱱᱟ, ᱨᱟᱭᱨᱚᱝᱯᱩᱨ ᱦᱤᱡᱩᱜ ᱵᱤᱱ ᱥᱮ ᱫᱮᱞᱟ᱾ ᱡᱩᱫᱤ ᱫᱚᱢ ᱢᱮᱱᱟᱜᱼᱟ ᱛᱟᱹᱵᱤᱱ ᱱᱟᱦᱟᱜ ᱟᱹᱵᱤᱱᱟᱜ ᱤᱱᱟᱹᱜ᱾ ᱵᱟᱝ ᱜᱮ, ᱤᱧ ᱵᱟᱰᱟᱭ ᱥᱟᱱᱟᱧ ᱠᱟᱱᱟ ᱫᱚ ᱟᱯᱮ ᱪᱮᱫ ᱯᱮ ᱪᱟᱦᱟᱣᱮᱫᱼᱟ? ᱡᱚᱛᱚᱣᱟᱜ ᱞᱮ ᱪᱟᱦᱟᱣᱮᱫᱼᱟ, ᱟᱹᱵᱤᱱ ᱧᱟᱯᱟᱢ ᱵᱤᱱ ᱥᱮ ᱟᱞᱮ, ᱪᱮᱫ ᱞᱮ ᱪᱟᱦᱟᱣᱟ ᱩᱱ ᱡᱚᱦᱚᱜ ᱞᱮ ᱞᱟᱹᱭ ᱟᱹᱵᱤᱱᱟ᱾ ᱵᱩᱡᱷᱟᱹᱣᱮᱫᱼᱟ ᱵᱤᱱ? ᱡᱚᱛᱚᱣᱟᱜ ᱵᱟᱭᱳᱰᱟᱴᱟ ᱢᱮᱱᱟᱜᱼᱟ ᱱᱟᱦᱟᱜ, ᱟᱹᱵᱤᱱ ᱦᱚᱞᱟ ᱧᱟᱯᱟᱢ ᱵᱤᱱ ᱢᱮᱱ ᱟᱠᱟᱫᱼᱟ, ᱧᱟᱯᱟᱢ ᱵᱤᱱ ᱢᱮᱱ ᱟᱠᱟᱫᱼᱟ, ᱵᱟᱹᱵᱤᱱ ᱧᱟᱯᱟᱢᱟ ᱡᱩᱫᱤ ᱱᱟᱦᱟᱜ, ᱮᱱᱠᱷᱟᱱ ᱫᱚ ᱡᱟᱦᱟᱸ ᱞᱮᱠᱟ ᱟᱯᱮ ᱯᱮ ᱨᱚᱲᱮᱫᱼᱟ ᱪᱮ, ᱱᱚᱣᱟ ᱫᱚ ᱜᱩᱱᱰᱟᱜᱟᱨᱫᱤ ᱨᱚᱲ ᱠᱟᱱᱟ, ᱵᱩᱡᱷᱟᱹᱣ? ᱯᱩᱨᱟᱹ ᱜᱩᱱᱰᱟᱜᱟᱨᱫᱤ ᱠᱟᱱ ᱜᱮᱭᱟ ᱱᱚᱣᱟ ᱫᱚ ᱱᱟᱦᱟᱜ, ᱴᱷᱤᱠ ᱟᱠᱟᱫ ᱵᱤᱱ᱾ ᱦᱚᱸ᱾ ᱦᱚᱸ, ᱡᱩᱫᱤ ᱦᱟᱸᱜ ᱵᱟᱹᱵᱤᱱ ᱧᱟᱯᱟᱢ ᱱᱟᱦᱟᱜ, ᱟᱹᱵᱤᱱ ᱜᱮᱵᱤᱱ ᱦᱚᱲ ᱟᱞᱮ ᱫᱚ ᱱᱟᱦᱟᱜ ᱟᱞᱚᱵᱤᱱ, ᱢᱟᱱᱮ ᱪᱮᱫ ᱱᱟᱦᱟᱜ ᱟᱞᱮ ᱫᱚ ᱱᱟᱦᱟᱜ ᱵᱟᱞᱮ ᱵᱟᱲᱟᱭᱟ, ᱟᱹᱵᱤᱱ ᱜᱮᱵᱤᱱ ᱦᱚᱲ ᱱᱟᱦᱟᱜ, ᱤᱱᱟᱹ ᱴᱷᱤᱠ ᱟᱠᱟᱫ ᱵᱤᱱ ᱱᱟᱦᱟᱜ᱾ ᱢᱟᱱᱮ ᱦᱚᱭᱨᱟᱱᱚᱜ ᱟᱹᱧ ᱢᱟᱱᱮ ᱪᱮᱫ ᱞᱮᱠᱟ? ᱚᱱᱟ ᱫᱚ ᱱᱟᱦᱟᱜ ᱟᱹᱵᱤᱱ ᱵᱩᱡᱷᱟᱹᱣᱟ ᱛᱤᱱ ᱡᱚᱦᱚᱜ ᱵᱤᱱ ᱦᱚᱭᱨᱟᱱᱚᱜᱼᱟ ᱱᱟᱦᱟᱜ᱾ ᱚᱠᱟ ᱞᱮᱠᱟᱱ ᱦᱚᱲ ᱥᱟᱞᱟᱜ ᱯᱟᱞᱟ ᱵᱤᱱ ᱯᱟᱲᱟᱣ ᱱᱟᱦᱟᱜ ᱵᱤᱱ ᱴᱷᱤᱠᱟᱹᱭᱟ ᱱᱟᱦᱟᱜ ᱵᱤᱱ, ᱵᱩᱡᱷᱟᱹᱣ? ᱚᱱᱟᱛᱮ ᱡᱚᱛᱚ ᱦᱚᱲ ᱫᱚ ᱦᱟᱞᱠᱟ ᱛᱮ ᱟᱞᱚᱵᱤᱱ ᱤᱫᱤ ᱠᱚᱣᱟ᱾ ᱵᱟᱝ, ᱟᱯᱮ ᱫᱚ ᱪᱮᱫ ᱯᱮ ᱪᱟᱦᱟᱭᱟ ᱚᱱᱟ ᱞᱟᱹᱭ ᱪᱟᱦᱟᱣ ᱫᱚ ᱪᱮᱫ ᱞᱮ ᱪᱟᱦᱟᱣᱟ? ᱟᱢ ᱡᱚ ᱚᱱᱟ, ᱟᱢ ᱡᱚ ᱱᱤᱭᱩᱡᱽ ᱮᱢ ᱤᱭᱟᱹᱭᱮᱫᱼᱟ, ᱟᱢ ᱪᱮᱫ ᱮᱢ ᱯᱟᱲᱦᱟᱣ ᱠᱟᱱᱟ ᱚᱱᱟ ᱨᱮᱱᱟᱜ ᱟᱢ ᱞᱟᱹᱭ ᱢᱮᱥᱮ᱾ ᱡᱟᱨᱱᱟᱞᱤᱡᱚᱢ ᱠᱳᱨᱥ ᱮᱢ ᱠᱚᱨᱟᱣ ᱟᱠᱟᱫ ᱠᱤ? ᱠᱳᱨᱥ ᱤᱧ ᱠᱚᱨᱟᱣ ᱟᱠᱟᱫ ᱪᱮ ᱵᱟᱹᱧ ᱠᱚᱨᱟᱣ ᱟᱠᱟᱫ, ᱚᱱᱟ ᱟᱢ ᱫᱚ ᱪᱮᱫ ᱪᱤᱠᱟᱹ ᱩᱱᱤ ᱯᱟᱨᱥᱚᱱᱟᱞ ᱮᱢ ᱟᱴᱟᱠ ᱮᱭᱟ? ᱯᱟᱨᱥᱚᱱᱟᱞ ᱪᱮᱫ ᱪᱤᱠᱟᱹ ᱩᱱᱤᱢ ᱤᱭᱟᱹᱭᱟ, ᱩᱱᱤ ᱦᱟᱨᱟᱥᱢᱮᱱᱴ ᱮᱭᱟ? ᱚᱱᱟ ᱵᱷᱤᱰᱤᱭᱳ ᱠᱟᱛᱷᱟ ᱢᱮᱱᱟ, ᱧᱩᱛᱩᱢ ᱪᱮᱫᱟᱜ ᱮᱢ ᱢᱮᱱᱟ? ᱦᱮᱸ, ᱵᱷᱤᱰᱤᱭᱳ ᱢᱮᱱᱟᱭᱟ ᱪᱮ ᱵᱟᱝᱜᱮ? ᱵᱷᱤᱰᱤᱭᱳ ᱟᱡᱟᱜ ᱧᱩᱛᱩᱢ ᱚᱱᱟ ᱠᱟᱱᱟ ᱪᱮ ᱵᱟᱝᱜᱮ? ᱚᱱᱟ ᱫᱚ ᱢᱩᱨᱠᱷᱚ, ᱚᱱᱟ ᱯᱳᱥᱴ ᱨᱮᱱᱟᱜ ᱠᱟᱹᱢᱤ ᱠᱟᱱᱟ ᱚᱱᱟ ᱫᱚ᱾ ᱯᱳᱥᱴ ᱨᱮᱱᱟᱜ ᱠᱟᱹᱢᱤ ᱠᱟᱱᱟ, ᱵᱩᱡᱷᱟᱹᱣ? ᱯᱳᱥᱴ ᱨᱮᱫᱚ ᱫᱷᱟᱹᱱᱟᱹᱭ ᱴᱩᱰᱩ ᱢᱮᱱᱟᱭᱟ ᱪᱮ ᱵᱟᱝᱜᱮ? ᱪᱮᱫᱟᱜ ᱩᱱᱤ ᱧᱩᱛᱩᱢ ᱢᱮᱱᱟᱢ? ᱚᱱᱟ ᱫᱚ ᱯᱳᱥᱴ ᱨᱮᱱᱟᱜ, ᱚᱱᱟ ᱫᱚ ᱵᱷᱤᱰᱤᱭᱳ ᱠᱟᱱᱟ ᱱᱩᱭ ᱢᱮᱱ ᱢᱮ᱾ ᱪᱮᱫᱟᱜ ᱧᱩᱛᱩᱢ ᱮᱢ ᱤᱫᱤᱭᱟ? ᱵᱷᱤᱰᱤᱭᱳ ᱠᱟᱱᱟᱭ, ᱵᱷᱤᱰᱤᱭᱳ ᱫᱷᱟᱹᱱᱟᱹᱭ ᱴᱩᱰᱩ ᱠᱟᱱᱟᱭ, ᱱᱚᱣᱟ ᱦᱚᱸ ᱢᱮᱱ ᱜᱟᱱᱚᱜᱼᱟ᱾ ᱧᱟᱯᱟᱢ ᱢᱮᱥᱮ, ᱧᱟᱯᱟᱢ ᱢᱮᱥᱮ, ᱪᱮᱫ ᱞᱮᱠᱟᱧ ᱢᱮᱱᱟ, ᱧᱟᱯᱟᱢ ᱢᱮ᱾ ᱟᱢ, ᱟᱢᱟᱜ ᱴᱳᱴᱟᱞ ᱵᱟᱭᱳᱰᱟᱴᱟ ᱢᱮᱱᱟᱜᱼᱟ, ᱡᱩᱫᱤ ᱵᱟᱢ ᱧᱟᱯᱟᱢ ᱟᱠᱟᱱᱟ, ᱵᱟᱢ ᱧᱟᱯᱟᱢ ᱟᱠᱟᱱᱟ ᱱᱟᱦᱟᱜ, ᱢᱟᱨᱮ ᱱᱟᱦᱟᱜ ᱮᱢ ᱴᱷᱟᱹᱣᱠᱟᱹ ᱠᱟᱜ ᱢᱮ, ᱵᱷᱟᱹᱵᱤ ᱠᱟᱜ ᱢᱮ᱾ ᱱᱚᱣᱟ ᱫᱚ ᱜᱩᱱᱰᱟ ᱜᱟᱨᱫᱤ ᱠᱟᱱᱟ, ᱟᱨ ᱪᱮᱫ ᱦᱚᱸ ᱵᱟᱝ᱾ ᱜᱩᱱᱰᱟ ᱜᱟᱨᱫᱤ ᱜᱮ, ᱰᱮᱠᱮᱨ ᱞᱮ ᱜᱩᱞᱤ ᱟᱲᱟᱜ ᱢᱮ, ᱵᱟᱲᱟᱭᱟᱢ? ᱪᱮᱫ ᱞᱮᱠᱟᱢ ᱵᱩᱡᱷᱟᱹᱣᱮᱫᱼᱟ? ᱱᱚᱰᱮ ᱟᱢᱟᱜ ᱤᱭᱟᱹ, ᱡᱟᱨᱱᱟᱞᱤᱡᱚᱢ ᱫᱮᱠᱷᱟᱣ ᱠᱟᱱᱟ ᱱᱚᱰᱮ᱾ ᱧᱟᱯᱟᱢ ᱢᱮ ᱟᱢ, ᱧᱟᱯᱟᱢ ᱢᱮ, ᱵᱟᱢ ᱧᱟᱯᱟᱢ ᱠᱟᱱᱟ, ᱯᱷᱟᱥᱟᱣ ᱱᱟᱦᱟᱜ᱾ ᱡᱚᱛᱚ ᱱᱟᱦᱟᱜ ᱮᱨᱟ ᱦᱚᱯᱚᱱ ᱩᱴᱷᱟᱹᱣ ᱠᱟᱜ ᱛᱟᱢᱟ, ᱩᱴᱷᱟᱹᱣ ᱠᱟᱜ ᱢᱮ᱾ ᱵᱩᱡᱷᱟᱹᱣ? ᱦᱮᱸ, ᱦᱮᱸ, ᱩᱴᱷᱟᱹᱣ ᱠᱚ᱾ ᱡᱟᱨᱱᱟᱞᱤᱡᱚᱢ ᱫᱮᱠᱷᱟᱜ ᱠᱟᱱᱟ, ᱦᱮᱸ᱾ ᱦᱮᱞᱳ᱾ ᱠᱟᱫᱚᱱ ᱨᱮᱜᱮ ᱢᱮᱱᱟᱜ ᱵᱮᱱᱟ ᱛᱚ? ᱦᱮᱸ᱾ ᱦᱮᱸ? ᱦᱳᱭ, ᱦᱳᱭ᱾ ᱪᱮᱫ ᱞᱮᱠᱟ? ᱦᱳᱭ, ᱦᱳᱭ᱾ ᱚᱠᱚᱭ ᱛᱟᱠᱚ ᱚᱲᱟᱜ ᱨᱮ ᱢᱮᱱᱟᱜ ᱵᱮᱱᱟ ᱠᱟᱫᱚᱱ ᱨᱮᱫᱚ? ᱚᱲᱟᱜ ᱦᱚᱲ, ᱚᱲᱟᱜ ᱦᱚᱲ᱾ ᱚᱲᱟᱜ ᱦᱚᱲ ᱩᱱᱠᱩ ᱢᱮᱛᱟ ᱠᱚ ᱵᱤᱱ, ᱯᱷᱳᱱ ᱟᱢᱟ ᱠᱚ ᱵᱤᱱ ᱥᱮ, ᱨᱚᱯᱚᱲ ᱦᱚᱪᱚ ᱞᱮᱵᱤᱱ ᱟᱹᱞᱤᱧ᱾ ᱟᱨᱮ, ᱱᱤᱛᱚᱜ ᱧᱤᱫᱟᱹ ᱫᱚ ᱪᱮᱫ ᱨᱚᱯᱚᱲ? ᱜᱟᱯᱟ ᱥᱮᱛᱟᱜ ᱵᱚ ᱨᱚᱯᱚᱲᱟ᱾ ᱨᱚᱯᱚᱲ, ᱡᱩᱫᱤ ᱱᱟᱦᱟᱜ ᱜᱟᱯᱟ ᱟᱹᱵᱤᱱ ᱨᱚᱯᱚᱲ ᱠᱟᱱᱟ, ᱴᱷᱤᱠ ᱠᱟᱜ ᱵᱤᱱᱟ, ᱜᱟᱯᱟ᱾ ᱱᱤᱛᱚᱜ ᱜᱮ᱾ ᱥᱮᱱᱚᱜ ᱠᱟᱱᱟᱞᱤᱧ ᱱᱤᱛᱚᱜ, ᱱᱤᱛᱚᱜ᱾ ᱮ ᱰᱷᱚᱲᱮᱭᱟ, ᱟᱞᱚᱢ ᱡᱟᱹᱯᱤᱫᱟ᱾ ᱵᱩᱡᱷᱟᱹᱣᱮᱫ ᱛᱚ, ᱢᱟᱫᱟᱨᱪᱳᱫ᱾ ᱟᱫᱚ ᱦᱮᱞᱳ᱾ ᱦᱚᱸ, ᱦᱮᱞᱳ᱾ ᱵᱚᱭᱦᱟ, ᱟᱵᱮᱱ ᱥᱟᱱᱛᱟᱲ ᱚᱱᱟ ᱦᱚ ᱱᱤᱭᱩᱡᱽ ᱵᱟᱞᱟ ᱵᱮᱱ ᱢᱮᱱᱮᱫᱼᱟ ᱛᱚ? ᱨᱚᱢᱮᱥ ᱵᱟᱹᱵᱩ᱾ ᱦᱳᱭ, ᱟᱹᱵᱤᱱ ᱚᱠᱚᱭ ᱵᱤᱱ ᱢᱮᱱᱮᱫ ᱛᱟᱦᱮᱸᱫ? ᱦᱮᱸ᱾ ᱟᱪᱪᱷᱟ, ᱟᱵᱮᱱ ᱡᱟᱦᱟᱸ ᱱᱤᱛᱚᱜ ᱤᱭᱩᱴᱩᱵᱽ ᱨᱮᱵᱮᱱ ᱟᱲᱟᱜ ᱟᱠᱟᱫᱼᱟ, ᱩᱱᱤᱭᱟᱜ ᱵᱤᱥᱚᱭ ᱛᱮᱵᱮᱱ ᱵᱟᱲᱟᱭ ᱟᱠᱟᱫᱼᱟ ᱪᱮ ᱵᱟᱝᱟ? ᱪᱮᱫ ᱞᱮᱠᱟᱱ ᱠᱚᱲᱟ ᱠᱟᱱᱟᱭ, ᱪᱮᱫ ᱞᱮᱠᱟ ᱵᱟᱝ? ᱵᱟᱝ, ᱟᱹᱵᱤᱱ ᱚᱠᱚᱭ ᱵᱤᱱ ᱢᱮᱱᱮᱫ ᱛᱟᱦᱮᱸᱫ? ᱚᱠᱚᱭ ᱵᱤᱱ ᱢᱮᱱᱮᱫ ᱛᱟᱦᱮᱸᱫ? ᱵᱟᱝ, ᱟᱹᱞᱤᱧ ᱚᱱᱠᱟ ᱜᱮ, ᱟᱹᱞᱤᱧ ᱨᱟᱭᱨᱚᱝᱯᱩᱨ ᱠᱷᱚᱱ ᱞᱤᱧ ᱢᱮᱱᱮᱫᱼᱟ᱾ ᱦᱳᱭᱛᱚ, ᱚᱠᱚᱭ ᱪᱚᱝ᱾ ᱩᱱᱤ ᱵᱷᱤᱰᱤᱭᱳ ᱵᱤᱥᱚᱭ ᱛᱮᱵᱤᱱ ᱵᱟᱲᱟᱭ ᱟᱠᱟᱫ ᱪᱮ ᱵᱟᱝ? ᱚᱠᱟ ᱞᱮᱠᱟᱱ ᱠᱚᱲᱟ ᱠᱟᱱᱟᱭ, ᱪᱮᱫ ᱞᱮᱠᱟᱱᱤᱡ ᱠᱟᱱᱟᱭ? ᱟᱹᱵᱤᱱ ᱡᱟᱦᱟᱸ ᱞᱮᱠᱟ ᱱᱚᱣᱟ ᱥᱴᱮᱴᱢᱮᱱᱴ ᱵᱤᱱ ᱮᱢ ᱟᱠᱟᱫ ᱚᱸᱰᱮ, ᱯᱩᱭᱥᱟᱹ ᱤᱭᱟᱹ, ᱚᱱᱟ ᱯᱨᱚᱢᱟᱬ ᱵᱤᱱ ᱮᱢ ᱫᱟᱲᱮᱭᱟᱜᱼᱟ ᱚᱱᱟ ᱠᱚ? ᱦᱳᱭᱛᱚ, ᱵᱟᱝᱜᱮ, ᱟᱹᱵᱤᱱ ᱚᱠᱚᱭ ᱵᱤᱱ ᱢᱮᱱᱮᱫ ᱛᱟᱦᱮᱸᱫ? ᱟᱡ ᱡᱟᱦᱟᱸ ᱮᱨᱤᱭᱟ ᱨᱮ ᱢᱮᱱᱟᱭᱟ, ᱚᱠᱟ ᱠᱚᱨᱮ ᱵᱷᱤᱰᱤᱭᱳ ᱛᱟᱦᱮᱸ ᱠᱟᱱᱟ, ᱚᱱᱟ ᱠᱚᱨᱮ ᱟᱹᱵᱤᱱ ᱥᱟᱱᱛᱟᱲ ᱠᱚᱣᱟᱜ ᱥᱴᱮᱴᱢᱮᱱᱴ ᱵᱤᱱ ᱤᱫᱤ ᱟᱠᱟᱫ? ᱵᱟᱝᱜᱮ᱾ ᱟᱹᱵᱤᱱ ᱦᱚᱲ ᱜᱟᱯᱟ ᱟᱹᱵᱤᱱ ᱦᱟᱸᱜ ᱚᱸᱰᱮ ᱵᱟᱝ ᱴᱷᱤᱠ ᱤᱭᱟᱹ ᱨᱮᱵᱤᱱ ᱯᱟᱲᱟᱜᱼᱟ᱾ ᱦᱳᱭᱛᱚ, ᱵᱟᱝ᱾ ᱵᱩᱡᱷᱟᱹᱣ ᱵᱮᱱ? ᱚᱠᱚᱭ ᱵᱤᱱ ᱢᱮᱱᱮᱫ ᱛᱟᱦᱮᱸᱫ, ᱞᱟᱹᱭ ᱵᱤᱱ᱾ ᱟᱵᱮᱱ? ᱟᱹᱵᱤᱱ ᱚᱠᱚᱭ ᱵᱤᱱ ᱨᱚᱲ ᱠᱟᱱᱟ, ᱠᱟᱹᱴᱤᱡ ᱵᱟᱲᱟᱭ ᱥᱟᱱᱟᱭᱮᱫ ᱞᱤᱧᱟ᱾ ᱟᱹᱞᱤᱧ? ᱦᱳᱭ᱾ ᱟᱹᱞᱤᱧ ᱨᱟᱭᱨᱚᱝᱯᱩᱨ ᱠᱷᱚᱱ ᱞᱤᱧ ᱞᱟᱹᱭ ᱟᱵᱤᱱ ᱠᱟᱱᱟ ᱛᱚ᱾ ᱦᱳᱭᱛᱚ, ᱨᱟᱭᱨᱚᱝᱯᱩᱨ ᱠᱷᱚᱱ ᱫᱚ ᱚᱠᱚᱭ? ᱦᱮᱞᱳ᱾ ᱦᱚᱸ, ᱢᱮᱱᱮᱫ ᱞᱤᱧ ᱨᱟᱭᱨᱚᱝᱯᱩᱨ ᱠᱷᱚᱱ ᱫᱚ ᱚᱠᱚᱭ ᱪᱚᱝ? ᱵᱟᱝ, ᱟᱵᱮᱱ ᱚᱱᱟ ᱢᱟᱲᱟᱝ ᱨᱤᱯᱳᱨᱴᱤᱝ ᱪᱮᱫ ᱞᱮᱠᱟ ᱵᱮᱱ ᱨᱤᱯᱳᱨᱴᱤᱝ ᱟᱠᱟᱫ, ᱚᱱᱟᱜᱮ ᱜᱤᱫᱽᱨᱟᱹ ᱠᱚ ᱟᱹᱵᱤᱱ ᱦᱩᱱᱟᱹᱝ, ᱢᱟᱱᱮ, ᱟᱵᱚ ᱡᱟᱦᱟᱸ ᱜᱮ ᱵᱷᱤᱰᱤᱭᱳ ᱪᱚᱴ ᱨᱮ ᱡᱟᱦᱟᱱᱟᱜ ᱪᱮᱫ ᱪᱤᱠᱟᱹᱜ ᱠᱟᱱᱟ, ᱟᱵᱮᱱ ᱫᱚ ᱦᱩᱱᱟᱹᱝ ᱚᱱᱟ ᱦᱤᱥᱟᱹᱵ ᱛᱮᱵᱤᱱ ᱨᱤᱯᱳᱨᱴᱤᱝᱟ, ᱠᱤᱱᱛᱩ ᱚᱱᱟ ᱯᱷᱮᱢᱤᱞᱤ ᱪᱚᱴ ᱨᱮᱵᱤᱱ ᱟᱹᱜᱩᱭᱮᱫᱼᱟ, ᱱᱚᱣᱟ ᱠᱚᱢᱟ ᱵᱟᱭ ᱴᱷᱤᱠᱚᱜ ᱠᱟᱱᱟ᱾ ᱨᱤᱯᱳᱨᱴᱤᱝ ᱯᱮ, ᱵᱮᱥ ᱜᱮ ᱨᱤᱯᱳᱨᱴᱤᱝ ᱯᱮ, ᱪᱮᱫ ᱦᱚᱸ ᱵᱟᱝ ᱠᱟᱱᱟ᱾ ᱟᱪᱪᱷᱟ, ᱧᱮᱞ ᱵᱤᱱ, ᱛᱤᱨᱮ ᱯᱩᱠᱷᱩᱨᱤᱭᱟᱹ ᱨᱮ ᱚᱲᱟᱜ ᱠᱚ ᱨᱟᱹᱯᱩᱫ ᱮᱱᱟ, ᱩᱱᱤ ᱛᱚᱦᱥᱤᱞᱫᱟᱨ ᱮ ᱩᱱᱟᱹᱜ ᱜᱟᱱᱮ ᱨᱟᱹᱯᱩᱫ ᱠᱮᱜᱼᱟᱭ, ᱩᱱ ᱡᱚᱦᱚᱜ ᱢᱟ ᱚᱠᱚᱭ ᱦᱚᱸ ᱪᱮᱫ ᱦᱚᱸ ᱵᱟᱠᱚ ᱚᱰᱚᱠ ᱵᱟᱲᱟ ᱞᱮᱱᱟ᱾ ᱯᱷᱤᱨ ᱱᱩᱭ ᱢᱟ ᱚᱸᱰᱮ ᱜᱮ ᱚᱱᱟ ᱜᱮ ᱥᱴᱮᱴᱢᱮᱱᱴ ᱢᱮᱛᱟᱫ ᱠᱚᱣᱟᱭ, ᱩᱱᱤ ᱥᱟᱱᱛᱟᱲ ᱠᱚᱜᱮ, ᱟᱯᱮᱭᱟᱜ ᱡᱩᱫᱤ ᱤᱭᱩᱱᱤᱴᱤ ᱵᱮᱥ ᱛᱟᱦᱮᱱᱟ, ᱢᱮᱱᱠᱷᱟᱱ ᱫᱚ ᱱᱟᱦᱟᱜ ᱥᱚᱨᱠᱟᱨ ᱦᱚᱸ ᱵᱟᱭ ᱪᱮᱠᱟ ᱫᱟᱲᱮᱭᱟᱜᱼᱟ᱾ ᱛᱚ ᱱᱩᱭ ᱜᱮᱛᱚ ᱚᱸᱰᱮ ᱦᱚᱸ ᱜᱨᱟᱢ ᱥᱚᱵᱷᱟ ᱞᱟᱜᱼᱟᱭ᱾ ᱚᱸᱰᱮ ᱧᱮᱞ ᱵᱤᱱ, ᱟᱵᱚᱨᱮᱱ ᱥᱟᱶᱛᱟ ᱠᱚ ᱡᱮᱛᱮ ᱠᱚ ᱢᱤᱫ ᱮᱱᱛᱮ, ᱚᱸᱰᱮ ᱡᱮᱛᱮ ᱠᱚ ᱵᱟᱝᱟ ᱜᱮ ᱱᱚᱰᱮ ᱵᱟᱵᱚ ᱤᱭᱟᱹᱭᱟ, ᱚᱱᱟ ᱢᱟ ᱵᱟᱭ ᱜᱟᱱ ᱞᱮᱱᱟ᱾ ᱟᱨ ᱱᱚᱰᱮ ᱵᱷᱟᱹᱭ, ᱟᱡ ᱡᱮᱦᱮᱛᱩ ᱥᱚᱨᱠᱟᱨ ᱨᱮ ᱪᱟᱹᱠᱨᱤ ᱠᱟᱱᱟ, ᱟᱡ ᱢᱟ ᱚᱰᱟᱨ ᱢᱟ ᱮᱢ ᱛᱮᱜᱮ ᱯᱟᱲᱟᱣᱟᱭᱟ ᱪᱮ, ᱱᱚᱣᱟ ᱱᱚᱝᱠᱟᱭ ᱯᱮ, ᱟᱡ ᱢᱟ ᱜᱨᱟᱢ ᱥᱚᱵᱷᱟᱭ ᱠᱚᱨᱟᱣ ᱟᱠᱟᱫ ᱱᱚᱣᱟ ᱢᱟ ᱠᱷᱟᱹᱞᱤ᱾ ᱟᱨᱚ ᱜᱨᱟᱢ ᱥᱚᱵᱷᱟ ᱢᱟ ᱢᱮᱱᱟᱜ ᱜᱮᱭᱟ᱾ ᱟᱨ ᱟᱹᱵᱤᱱ ᱡᱩᱫᱤ ᱚᱱᱠᱟᱱᱟᱜ ᱫᱚᱢ ᱢᱮᱱᱟᱜ, ᱩᱱᱤ ᱴᱨᱟᱱᱥᱯᱷᱟᱨ ᱠᱟᱭ ᱵᱤᱱ, ᱡᱩᱫᱤ ᱟᱹᱵᱤᱱᱟᱜ ᱫᱚᱢ ᱢᱮᱱᱟᱜ ᱠᱷᱟᱱ᱾ ᱵᱟᱝᱜᱮ᱾ ᱠᱤᱱᱛᱩ ᱟᱡᱟᱜ ᱵᱟᱭᱳᱰᱟᱴᱟ ᱢᱟᱲᱟᱝ ᱪᱮᱠ ᱵᱤᱱ, ᱪᱮᱫ ᱞᱮᱠᱟ ᱨᱮᱸᱜᱮᱡ ᱚᱲᱟᱜ ᱨᱤᱱ ᱜᱤᱫᱽᱨᱟᱹ ᱛᱤᱱᱟᱹᱜ ᱠᱚᱥᱴᱚ ᱛᱮᱠᱚ ᱚᱞ ᱯᱟᱲᱦᱟᱣ ᱟᱠᱟᱫ ᱭᱟ, ᱦᱮᱸ ᱥᱮ? ᱟᱨ ᱪᱮᱫ ᱞᱮᱠᱟ ᱠᱟᱛᱮ ᱵᱷᱤᱰᱤᱭᱳ ᱠᱟᱱᱟᱭ, ᱟᱹᱵᱤᱱ ᱟᱡᱟᱜ ᱞᱟᱭᱤᱯᱷ ᱤᱭᱟᱹ ᱵᱤᱱ ᱵᱟᱲᱟᱭᱟ? ᱟᱨ ᱩᱱᱤ ᱵᱤᱱ ᱵᱞᱮᱢ ᱮ ᱠᱟᱱᱟ ᱱᱚᱝᱠᱟ ᱟᱹᱛᱷᱟᱹᱲᱤ᱾ ᱵᱟᱝ, ᱩᱱᱤ ᱨᱮᱡᱤᱥᱴᱟᱨ ᱱᱚᱣᱟ ᱨᱮ ᱱᱟᱦᱟᱜ ᱪᱮᱫᱟᱜ ᱠᱤᱱ ᱫᱟᱹᱲᱮᱫ ᱛᱟᱦᱮᱸᱫ ᱩᱱᱠᱤᱱ ᱫᱚ? ᱵᱷᱤᱰᱤᱭᱳ ᱫᱚ ᱨᱮᱡᱤᱥᱴᱟᱨ ᱟᱹᱵᱤᱱ ᱵᱤᱱ ᱧᱮᱞ ᱟᱠᱟᱫ ᱜᱮᱭᱟ, ᱫᱟᱹᱲᱮᱜᱼᱟᱭ ᱛᱟᱦᱮᱸᱫ ᱢᱮᱱᱛᱮ ᱵᱤᱱ ᱧᱮᱞ ᱟᱠᱟᱫ ᱜᱮᱭᱟ ᱚᱸᱰᱮ? ᱟᱨᱮ ᱦᱚᱲ ᱮᱱᱠᱷᱟᱱ ᱜᱮᱴ ᱨᱮ ᱛᱟᱞᱟ ᱠᱚ ᱢᱟᱨᱟᱣ ᱵᱟᱝ, ᱚᱸᱰᱮ ᱟᱸᱡᱚᱢ ᱵᱤᱱ, ᱚᱸᱰᱮ ᱡᱟᱦᱟᱸ ᱞᱮᱠᱟ ᱠᱚ ᱢᱮᱱᱮᱜᱼᱟ, ᱩᱱᱤ ᱠᱚ ᱫᱟᱹᱲᱮᱜᱼᱟ, ᱩᱱᱤ ᱛᱤᱥ ᱦᱚᱸ ᱵᱚᱨᱚᱜ ᱨᱤᱱᱤᱡ ᱦᱚᱲ ᱜᱮ ᱵᱟᱝ ᱠᱟᱱᱟ, ᱩᱱᱤ ᱜᱚᱱᱰᱚᱜᱳᱞ ᱥᱮᱫ ᱵᱟᱭ ᱥᱮᱱᱚᱜ ᱥᱟᱱᱟᱭᱟ᱾ ᱮᱱᱠᱷᱟᱱ ᱨᱮᱡᱟᱞᱴ ᱪᱮᱫ ᱞᱟᱹᱜᱤᱫ ᱵᱟᱭ ᱞᱟᱹᱭᱟᱫ ᱠᱚᱣᱟ ᱚᱸᱰᱮ? ᱚᱸᱰᱮ ᱥᱚᱸᱜᱮ ᱥᱚᱸᱜᱮ ᱛᱚ ᱨᱮᱡᱟᱞᱴ ᱮ ᱞᱟᱹᱭ ᱛᱟᱨᱟ ᱟᱫ ᱠᱚᱣᱟ ᱮᱱᱟᱝ, ᱩᱠᱩ ᱠᱮᱜᱼᱟᱭ ᱨᱮᱡᱤᱥᱴᱟᱨ ᱥᱟᱵ ᱠᱟᱛᱮ ᱜᱮ ᱩᱫᱩᱜ ᱠᱟᱱᱟ, ᱨᱮᱡᱤᱥᱴᱟᱨ ᱫᱚ ᱚᱱᱠᱟ ᱫᱚ ᱵᱟᱠᱚ ᱤᱭᱟᱹᱭᱟ᱾ ᱟᱪᱪᱷᱟ, ᱟᱹᱵᱤᱱ ᱫᱚ ᱠᱚᱞᱮᱠᱴᱚᱨᱟᱜ ᱚᱨᱰᱟᱨ ᱟᱡ ᱫᱚᱭ ᱢᱟᱱᱟᱣᱟᱭ ᱪᱮ ᱟᱡ ᱱᱤᱡᱮ ᱛᱮᱜᱮ ᱡᱮᱛᱮᱭᱟᱜ ᱳᱯᱮᱱᱞᱤ ᱡᱮᱛᱮᱭᱟᱜ ᱠᱚᱨᱟᱣᱟ? ᱟᱨᱮ, ᱠᱚᱞᱮᱠᱴᱚᱨ ᱥᱚᱵᱷᱟ ᱪᱟᱵᱟᱭᱮᱱ ᱠᱷᱟᱱ, ᱯᱚᱞᱤ ᱥᱚᱵᱷᱟ ᱪᱟᱵᱟᱭᱮᱱ ᱠᱷᱟᱱ ᱱᱤᱭᱚᱢ ᱱᱚᱣᱟ ᱜᱮ, ᱯᱚᱞᱤ ᱥᱚᱵᱷᱟ ᱪᱟᱵᱟᱭᱮᱱ ᱠᱷᱟᱱ ᱚᱸᱰᱮ ᱨᱮᱡᱟᱞᱴ ᱞᱟᱹᱭ ᱵᱟᱫᱽᱫᱷᱚ ᱠᱟᱱᱟ᱾ ᱟᱹᱵᱤᱱ ᱚᱱᱟ ᱩᱠᱩ, ᱟᱸᱡᱚᱢ ᱵᱤᱱ, ᱱᱚᱰᱮ ᱪᱮᱫ ᱪᱮᱠᱟᱜ ᱠᱟᱱᱟ ᱵᱟᱲᱟᱭᱟᱵᱤᱱ? ᱚᱸᱰᱮ ᱡᱟᱦᱟᱸᱭ ᱠᱚᱣᱟᱜ ᱦᱟᱥᱟ ᱮᱠᱪᱩᱭᱮᱞᱤ ᱴᱤᱠᱚᱴ ᱞᱮᱱ ᱢᱮᱱᱟᱜ ᱠᱚᱣᱟ, ᱩᱱᱠᱩ ᱦᱚᱸᱠᱚ ᱢᱮᱱᱟ ᱨᱩᱱᱴᱟ ᱦᱩᱭᱩᱜ ᱢᱟ ᱢᱮᱱᱛᱮ᱾ ᱴᱷᱤᱠᱟᱹᱭᱟᱵᱤᱱ? ᱟᱞᱮ ᱚᱱᱟ ᱮᱨᱤᱭᱟ ᱨᱮ ᱢᱮᱱᱟᱜ ᱞᱮᱭᱟ᱾ ᱟᱨᱮ, ᱡᱟᱦᱟᱸᱭᱟᱜ ᱦᱟᱥᱟ ᱢᱮᱱᱟᱜᱼᱟ, ᱩᱱᱤᱭᱟᱜ ᱦᱩᱭᱩᱜ ᱢᱟᱭ ᱢᱮᱱᱮᱫ, ᱚᱱᱟ ᱫᱚ ᱵᱟᱭ, ᱚᱱᱟ ᱛᱮᱫᱚ ᱩᱱᱤᱭᱟᱜ ᱢᱮᱱ ᱥᱩᱢᱩᱝ ᱛᱮᱫᱚ ᱵᱟᱭ ᱦᱩᱭᱩᱜ ᱫᱚ ᱨᱩᱱᱴᱟ ᱫᱚ᱾ ᱩᱱᱤᱭᱟᱜ ᱢᱮᱱ ᱥᱩᱢᱩᱝ ᱛᱮᱫᱚ ᱵᱟᱭ ᱦᱩᱭᱩᱜᱼᱟ᱾ ᱚᱱᱟ ᱮᱨᱤᱭᱟ ᱨᱮᱱ, ᱚᱱᱛᱮ ᱮᱱᱴᱟᱨ ᱮᱨᱤᱭᱟ ᱨᱮᱱ ᱦᱚᱲ ᱠᱚ ᱢᱮᱱᱟ, ᱛᱚᱵᱮ ᱱᱟᱝ ᱨᱩᱱᱴᱟ ᱦᱩᱭᱩᱜᱼᱟ᱾ ᱵᱟᱠᱷᱟᱱ ᱯᱚᱞᱤ ᱥᱚᱵᱷᱟ ᱫᱚ ᱪᱮᱫᱟᱜ ᱦᱩᱭᱩᱜᱼᱟ ᱚᱸᱰᱮ ᱫᱚ? ᱚᱱᱟ ᱫᱚ ᱦᱤᱱᱫᱩᱥᱛᱟᱱ ᱦᱟᱥᱟ ᱦᱚᱲ ᱜᱮ ᱚᱱᱩᱢᱚᱛᱤ ᱮᱢ ᱞᱮᱠᱷᱟᱱ ᱢᱟ ᱦᱩᱭ ᱠᱚᱜᱼᱟ ᱦᱩᱱᱟᱹᱝ᱾ ᱮᱱᱠᱷᱟᱱ ᱯᱚᱞᱤ ᱥᱚᱵᱷᱟ ᱛᱮ ᱟᱵᱚᱥᱭᱚᱠ ᱫᱚ ᱵᱟᱝ ᱯᱟᱲᱟᱣᱮᱱᱟ᱾ ᱟᱨᱮ, ᱟᱹᱵᱤᱱ ᱚᱱᱟ ᱵᱟᱵᱤᱱ ᱴᱷᱤᱠᱟᱹ ᱫᱟᱲᱮᱭᱟᱜ ᱠᱟᱱᱟ᱾ ᱩᱱᱤ ᱪᱮᱫ ᱮ ᱢᱮᱱ ᱠᱮᱜᱼᱟ ᱡᱮ ᱟᱯᱮ ᱦᱮᱞᱳ᱾ ᱦᱮᱞᱳ᱾ ᱦᱚᱸ, ᱦᱮᱞᱳ᱾ ᱦᱮᱞᱳ᱾ ᱦᱚᱸ, ᱟᱞᱚᱵᱤᱱ ᱡᱟᱹᱯᱤᱫᱟ, ᱥᱮᱴᱮᱨ ᱮᱱᱟᱞᱮ ᱢᱟ᱾ ᱚᱰᱚᱠᱚᱜ ᱵᱤᱱ᱾ ᱦᱮᱞᱳ᱾ ᱚᱰᱚᱠᱚᱜ ᱵᱤᱱ, ᱚᱰᱚᱠᱚᱜ ᱵᱤᱱ ᱵᱟᱦᱨᱮ, ᱥᱮᱴᱮᱨ ᱮᱱᱟᱞᱮ᱾